ᱜᱟᱛᱮ ᱠᱚ, ᱢᱤᱫ ᱠᱩᱲᱤ ᱜᱤᱫᱟᱹᱨ ᱥᱟᱶ ᱱᱟᱦᱟᱪᱟᱨ ᱦᱩᱭᱩᱜᱼᱟ, ᱢᱚᱛᱞᱚᱵ ᱠᱤ ᱩᱱᱤ ᱢᱤᱫ ᱵᱟᱯᱞᱟ ᱚᱲᱟᱜ ᱮ ᱪᱟᱞᱟᱜᱼᱟᱭ, ᱚᱱᱟ ᱵᱟᱯᱞᱟ ᱚᱲᱟᱜ ᱨᱮ ᱵᱟᱥ ᱩᱱᱤ ᱮᱱᱮᱡ ᱦᱚᱲᱮ ᱧᱮᱞᱮᱫ ᱠᱚ ᱛᱟᱦᱮᱱᱟᱭ ᱟᱨ ᱚᱸᱰᱮ ᱠᱷᱚᱡ ᱜᱮ ᱩᱱᱤ ᱫᱚᱠᱚ ᱟᱹᱛᱠᱤᱨ ᱤᱫᱤ ᱠᱮᱫᱮᱭᱟ ᱟᱨ ᱤᱫᱤ ᱠᱟᱛᱮ ᱢᱤᱫ ᱧᱤᱫᱟᱹ ᱩᱱᱤ ᱥᱟᱶ ᱡᱳᱨ ᱡᱚᱵᱚᱨᱡᱚᱥᱛᱤ ᱠᱟᱛᱮ ᱩᱱᱤ ᱥᱟᱶ ᱫᱩᱥᱠᱚᱨᱚᱢ ᱠᱮᱫᱮᱭᱟᱠᱚ᱾ ᱥᱟᱶᱛᱮ ᱩᱱᱤ ᱦᱚᱴᱚᱜ ᱞᱤᱸᱵᱚᱜ ᱠᱟᱛᱮ ᱠᱚ ᱜᱚᱡ ᱠᱮᱫᱮᱭᱟ᱾ ᱛᱚ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱤᱧᱟᱹᱜ ᱪᱮᱱᱮᱞ ᱨᱮ ᱥᱟᱹᱜᱩᱱ ᱟᱛᱟᱝ ᱫᱟᱨᱟᱢᱮᱫ ᱯᱮ᱾ ᱤᱧ ᱜᱮ ᱱᱟᱢᱤᱛᱟ, ᱟᱯᱮ ᱧᱮᱞ ᱫᱟᱯᱮ ᱠᱷᱮᱨᱣᱟᱞ ᱱᱤᱭᱩᱡᱽ᱾ ᱛᱤᱦᱤᱧ ᱟᱨ ᱢᱤᱫ ᱱᱟᱣᱟ ᱵᱷᱤᱰᱤᱭᱳ ᱞᱮᱠᱟᱛᱮ ᱟᱯᱮ ᱥᱟᱶ ᱤᱧ ᱦᱮᱡ ᱥᱮᱴᱮᱨ ᱟᱠᱟᱱᱟ᱾ ᱟᱨ ᱛᱤᱦᱤᱧᱟᱜ ᱡᱟᱦᱟᱸ ᱵᱷᱤᱰᱤᱭᱳ ᱠᱟᱱᱟ, ᱚᱱᱟ ᱫᱚ ᱯᱤᱪᱷᱞᱟ ᱵᱷᱤᱰᱤᱭᱳ ᱨᱮ ᱤᱧ ᱟᱹᱰᱤ ᱰᱤᱴᱮᱞ ᱛᱤᱧ ᱞᱟᱹᱭ ᱟᱠᱟᱫᱟ ᱠᱤ ᱩᱱᱤ ᱠᱩᱲᱤ ᱜᱤᱫᱟᱹᱨ ᱥᱟᱶ ᱪᱮᱫ ᱦᱩᱭ ᱟᱠᱟᱱᱟ᱾ ᱢᱮᱱᱠᱷᱟᱱ ᱩᱱᱤ ᱠᱩᱲᱤ ᱜᱤᱫᱟᱹᱨ ᱥᱟᱶ ᱱᱚᱣᱟ ᱱᱟᱦᱟᱪᱟᱨ ᱦᱩᱭ ᱞᱮᱱᱟ, ᱚᱱᱟ ᱨᱮᱱ ᱡᱟᱦᱟᱸ ᱫᱳᱥᱤ ᱠᱚ ᱛᱟᱦᱮᱸ ᱞᱮᱱᱟ, ᱱᱤᱛᱚᱜ ᱦᱟᱹᱵᱤᱡ ᱦᱚᱸ ᱵᱟᱝ ᱠᱚ ᱥᱟᱵ᱾ ᱜᱤᱫᱽᱨᱟᱹ ᱦᱟᱜ ᱞᱟᱥ ᱠᱚ ᱧᱟᱢ ᱠᱮᱫᱟ᱾ ᱟᱨ ᱞᱟᱥ ᱧᱟᱢ ᱛᱟᱭᱚᱢ ᱠᱚ ᱵᱟᱲᱟᱭ ᱠᱮᱫᱟ ᱠᱤ ᱱᱩᱭ ᱢᱟ ᱟᱵᱚ ᱛᱟᱞᱟᱨᱮ ᱵᱟᱹᱱᱩᱭ ᱜᱮᱭᱟᱭ᱾ ᱚᱱᱟ ᱜᱚᱡ ᱦᱚᱲᱢᱚ ᱯᱳᱥᱴᱢᱚᱨᱴᱮᱢ ᱵᱟᱠᱷᱨᱟ ᱛᱮᱠᱚ ᱤᱫᱤ ᱠᱮᱫᱟ᱾ ᱟᱨ ᱚᱱᱟ ᱨᱤᱯᱳᱨᱴ ᱛᱮ ᱵᱟᱲᱟᱭᱮᱱᱟ ᱠᱤ ᱱᱩᱭ ᱥᱟᱶ ᱫᱚ ᱫᱩᱥᱠᱨᱚᱢ ᱥᱟᱶ ᱫᱚ ᱢᱟᱨᱰᱟᱨ ᱦᱚᱸ ᱦᱩᱭ ᱟᱠᱟᱱᱟ᱾ ᱢᱮᱱᱠᱷᱟᱱ ᱜᱟᱛᱮ ᱠᱚ, ᱟᱵᱚ ᱥᱚᱢᱟᱡᱽ ᱨᱮᱱ ᱦᱚᱲ ᱱᱤᱛᱚᱜ ᱪᱤᱱᱛᱟ ᱵᱷᱟᱵᱽᱱᱟ ᱨᱮ ᱢᱮᱱᱟᱜ ᱠᱚᱣᱟ ᱡᱮ ᱟᱵᱚᱨᱮᱱ ᱥᱚᱢᱟᱡᱽ ᱨᱮᱱ ᱢᱤᱫ ᱠᱩᱲᱤ ᱜᱤᱫᱟᱹᱨ ᱥᱮ ᱢᱤᱫ ᱜᱤᱫᱽᱨᱟᱹ ᱥᱟᱶ ᱱᱤᱝᱠᱟᱹᱱ ᱱᱟᱦᱟᱪᱟᱨ ᱦᱩᱭ ᱟᱠᱟᱱᱟ, ᱢᱮᱱᱠᱷᱟᱱ ᱱᱤᱛᱚᱜ ᱦᱟᱹᱵᱤᱡ ᱩᱱᱠᱩ ᱟᱨᱳᱯᱤ ᱠᱚ ᱵᱟᱝ ᱠᱚ ᱧᱟᱢ ᱟᱠᱟᱱᱟ᱾ ᱟᱫᱚ ᱪᱮᱫᱟᱜ ᱵᱟᱠᱚ ᱧᱟᱢ ᱟᱠᱟᱱᱟ? ᱟᱹᱠᱷᱤᱨ ᱩᱱᱠᱩ ᱯᱩᱞᱤᱥ ᱯᱨᱚᱥᱟᱥᱚᱱ ᱫᱚ ᱪᱮᱫᱟᱜ ᱛᱷᱤᱨ ᱢᱮᱱᱟᱜ ᱠᱚᱣᱟ? ᱟᱜᱟᱨ ᱱᱚᱣᱟ ᱪᱤᱡᱽ ᱜᱮ ᱮᱴᱟᱜ ᱥᱚᱢᱟᱡᱽ ᱨᱮ ᱦᱩᱭ ᱠᱚᱜ ᱠᱮᱭᱟ, ᱟᱭ ᱢᱤᱱ ᱢᱩᱥᱞᱤᱢ ᱥᱚᱢᱟᱡᱽ ᱨᱮ, ᱢᱮᱱᱠᱷᱟᱱ ᱱᱤᱛᱚᱜ ᱦᱟᱹᱵᱤᱡ ᱩᱱᱠᱩ ᱟᱨᱳᱯᱤ ᱠᱚ ᱧᱟᱢ ᱠᱚᱜ ᱠᱮᱭᱟ᱾ ᱢᱮᱱᱠᱷᱟᱱ ᱜᱟᱛᱮ ᱠᱚ, ᱟᱵᱚ ᱥᱟᱱᱛᱟᱲ ᱥᱚᱢᱟᱡᱽ ᱨᱮ ᱱᱤᱛᱚᱜ ᱱᱚᱣᱟ ᱜᱷᱚᱴᱱᱟ ᱦᱩᱭ ᱠᱟᱱᱟ, ᱢᱮᱱᱠᱷᱟᱱ ᱩᱱᱠᱩ ᱱᱤᱛᱚᱜ ᱮᱠᱥᱚᱱ ᱨᱮ ᱵᱟᱹᱱᱩᱜ ᱠᱚᱣᱟ᱾ ᱠᱷᱟᱹᱞᱤ ᱢᱤᱫᱴᱮᱡ ᱚᱱᱟ ᱵᱷᱤᱰᱤᱭᱳ ᱨᱮᱯᱮ ᱧᱮᱞ ᱫᱟᱲᱮᱭᱟᱜᱼᱟ ᱠᱤ ᱩᱱᱠᱩ ᱠᱚ ᱞᱟᱹᱭ ᱠᱮᱫᱟ ᱠᱤ ᱦᱟᱢ ᱞᱳᱜ ᱟᱨᱳᱯᱤ ᱠᱚ ᱰᱷᱩᱸᱰᱮᱝᱜᱮ, ᱞᱮᱠᱤᱱ ᱜᱟᱛᱮ ᱠᱚ, ᱱᱤᱛᱚᱜ ᱛᱤᱦᱤᱧ 21 ᱢᱟᱭ ᱠᱟᱱᱟ, ᱢᱮᱱᱠᱷᱟᱱ ᱱᱤᱛᱚᱜ ᱦᱟᱹᱵᱤᱡ ᱦᱚᱸ ᱩᱱᱠᱩ ᱟᱨᱳᱯᱤ ᱫᱚ ᱵᱟᱝ ᱠᱚ ᱥᱟᱵ ᱟᱠᱟᱱᱟ᱾ ᱢᱮᱱᱠᱷᱟᱱ ᱟᱵᱚ ᱱᱚᱣᱟ ᱵᱚ ᱵᱟᱲᱟᱭ ᱫᱟᱲᱮᱭᱟᱜᱼᱟ, ᱱᱚᱣᱟ ᱫᱚ ᱟᱵᱚ ᱥᱚᱢᱟᱡᱽ ᱨᱮᱭᱟᱜ ᱯᱟᱣᱟᱨ ᱵᱟᱹᱱᱩᱜ ᱛᱮ, ᱟᱵᱚᱨᱮᱱ ᱵᱟᱹᱦᱩ, ᱵᱤᱴᱤ, ᱜᱤᱫᱽᱨᱟᱹ ᱥᱟᱶ ᱚᱱᱱᱭᱟᱭ ᱚᱛᱛᱟᱪᱟᱨ ᱦᱩᱭᱩᱜ ᱛᱮᱜᱮ ᱢᱮᱱᱟᱜᱼᱟ? ᱠᱟᱵ ᱛᱟᱠ ᱟᱵᱚ ᱥᱚᱢᱟᱡᱽ ᱯᱤᱪᱷᱤ ᱛᱮᱜᱮ ᱵᱚ ᱛᱟᱦᱮᱱᱟ? ᱠᱟᱵ ᱛᱟᱠ ᱟᱵᱚᱨᱮᱱ ᱦᱚᱲ ᱛᱟᱭᱚᱢ ᱥᱮᱫ ᱠᱚ ᱪᱟᱞᱟᱜᱼᱟ ᱟᱨ ᱟᱵᱚᱨᱮᱱ ᱠᱩᱲᱤ ᱜᱤᱫᱟᱹᱨ ᱥᱟᱶ ᱱᱟᱦᱟᱪᱟᱨ ᱦᱩᱭᱩᱜᱼᱟ? ᱠᱟᱵᱷᱤ ᱫᱩᱢᱠᱟ ᱨᱮᱢ ᱟᱸᱡᱚᱢᱟ, ᱠᱟᱵᱷᱤ ᱜᱩᱢᱞᱟ ᱨᱮᱢ ᱟᱸᱡᱚᱢᱟ, ᱚᱱᱠᱟᱱᱟᱜ ᱜᱷᱚᱴᱱᱟ ᱜᱮ ᱟᱫᱷᱤᱠᱛᱟᱨ ᱧᱮᱞᱚᱜ ᱠᱟᱱᱟ, ᱟᱫᱷᱤᱠ ᱥᱮ ᱟᱫᱷᱤᱠ ᱧᱮᱞᱚᱜ ᱠᱟᱱᱟ᱾ ᱛᱚ ᱟᱵᱚ ᱪᱮᱛᱟᱱ ᱨᱮ ᱡᱩᱫᱤ ᱱᱟᱦᱟᱪᱟᱨ ᱦᱩᱭᱩᱜᱼᱟ ᱟᱨ ᱚᱱᱟ ᱪᱤᱡᱽ ᱨᱮ ᱟᱵᱚ ᱵᱟᱝᱵᱚ ᱨᱚᱲᱟ, ᱠᱟᱛᱷᱟ ᱵᱟᱝᱵᱚ ᱨᱟᱠᱟᱵᱟ, ᱥᱮ ᱟᱵᱚ ᱥᱟᱶᱛᱮ ᱯᱩᱞᱤᱥ ᱯᱨᱚᱥᱟᱥᱚᱱ ᱵᱟᱠᱚ ᱜᱚᱲᱚᱜᱼᱟ, ᱢᱮᱱᱠᱷᱟᱱ ᱟᱵᱚ ᱠᱟᱵᱷᱤ ᱵᱷᱤ ᱟᱨᱳᱯᱤ ᱵᱟᱝᱵᱚ ᱧᱟᱢ ᱫᱟᱲᱮᱭᱟᱠᱚᱣᱟ᱾ ᱛᱚ ᱚᱱᱠᱟ ᱜᱮ ᱱᱤᱛᱚᱜᱟᱜ ᱠᱷᱚᱵᱚᱨ, ᱡᱟᱦᱟᱸ ᱫᱚ ᱢᱟᱦᱞᱮ ᱡᱟᱨᱟ ᱨᱮ, ᱡᱟᱦᱟᱸ ᱫᱚ ᱯᱮᱴᱨᱟᱨ ᱯᱨᱚᱠᱷᱚᱸᱰ ᱨᱮ ᱢᱮᱱᱟᱜᱼᱟ, ᱚᱸᱰᱮ ᱢᱤᱫ ᱠᱩᱲᱤ ᱜᱤᱫᱟᱹᱨ ᱵᱟᱯᱞᱟ ᱡᱚᱢᱮ ᱪᱟᱞᱟᱣ ᱞᱮᱱᱟᱭ, ᱢᱟᱱᱮ ᱢᱤᱫ ᱜᱤᱫᱽᱨᱟᱹ ᱵᱟᱯᱞᱟ ᱡᱚᱢᱮ ᱪᱟᱞᱟᱣ ᱞᱮᱱᱟᱭ᱾ ᱟᱨ ᱚᱱᱟ ᱵᱟᱯᱞᱟ ᱚᱲᱟᱜ ᱨᱮ ᱩᱱᱤ ᱫᱩᱲᱩᱵ ᱠᱟᱛᱮ ᱮᱱᱮᱡ ᱦᱚᱲᱮ ᱧᱮᱞᱮᱫ ᱠᱚ ᱛᱟᱦᱮᱱᱟᱭ᱾ ᱢᱮᱱᱠᱷᱟᱱ ᱜᱟᱛᱮ ᱠᱚ, ᱩᱱᱤ ᱠᱩᱲᱤ ᱜᱤᱫᱟᱹᱨ ᱚᱸᱰᱮ ᱠᱷᱚᱡ ᱠᱚ ᱟᱹᱛᱠᱤᱨ ᱠᱮᱫᱮᱭᱟ ᱥᱮᱠᱚ ᱤᱫᱤ ᱠᱮᱫᱮᱭᱟ ᱟᱨ ᱤᱫᱤ ᱠᱟᱛᱮ ᱩᱱᱤ ᱥᱟᱶ ᱱᱤᱝᱠᱟᱹ ᱜᱷᱚᱴᱱᱟ ᱦᱩᱭᱱᱟ᱾ ᱢᱮᱱᱠᱷᱟᱱ ᱱᱤᱛᱚᱜ ᱫᱷᱟᱹᱵᱤᱡ ᱩᱱᱤ ᱜᱤᱫᱽᱨᱟᱹ ᱨᱮᱱ ᱟᱨᱳᱯᱤ ᱵᱟᱝ ᱠᱚ ᱧᱟᱢ ᱟᱠᱟᱱᱟ᱾ ᱯᱩᱞᱤᱥ ᱦᱚᱸ ᱱᱚᱣᱟ ᱯᱨᱚᱛᱤ ᱮᱠᱥᱚᱱ ᱨᱮ ᱵᱟᱹᱱᱩᱜ ᱠᱚᱣᱟ᱾ ᱢᱮᱱᱠᱷᱟᱱ ᱟᱵᱚ ᱥᱟᱱᱛᱟᱲ ᱥᱚᱢᱟᱡᱽ ᱪᱮᱫ ᱵᱚᱱ ᱪᱤᱠᱟᱹᱭᱟ? ᱱᱚᱣᱟ ᱟᱹᱰᱤ ᱪᱤᱱᱛᱟᱹ ᱵᱷᱟᱵᱽᱱᱟ ᱨᱮᱭᱟᱜ ᱠᱟᱛᱷᱟ ᱠᱟᱱᱟ᱾ ᱛᱚ ᱟᱹᱰᱤᱜᱟᱱ ᱥᱚᱝᱜᱚᱴᱷᱚᱱ ᱥᱮ ᱟᱹᱰᱤᱜᱟᱱ ᱟᱱᱫᱳᱞᱚᱱ ᱠᱨᱟᱱᱛᱤᱠᱟᱨᱤ ᱠᱚ ᱠᱩᱪ ᱢᱮᱱᱟᱜ ᱠᱚᱣᱟ ᱦᱟᱸᱜ, ᱩᱱᱠᱩ ᱥᱟᱶ ᱠᱟᱛᱷᱟ ᱦᱩᱭ ᱟᱠᱟᱱᱟ᱾ ᱛᱚ ᱩᱱᱠᱩ ᱠᱚ ᱱᱤᱨᱱᱚᱭ ᱟᱠᱟᱫᱟ ᱠᱤ ᱟᱵᱚ ᱱᱩᱭ ᱜᱤᱫᱽᱨᱟᱹ ᱞᱟᱹᱜᱤᱫ ᱵᱚ ᱦᱩᱞᱟ, ᱢᱟᱱᱮ ᱨᱮᱞᱤ ᱵᱚᱱ ᱨᱟᱠᱟᱵᱟ᱾ ᱪᱮᱫᱟᱜ ᱥᱮ ᱟᱵᱚ ᱡᱩᱫᱤ ᱵᱟᱝᱵᱚ ᱨᱟᱠᱟᱵᱟ, ᱢᱮᱱᱠᱷᱟᱱ ᱟᱵᱚ ᱥᱟᱱᱛᱟᱲ, ᱟᱵᱚ ᱥᱚᱢᱟᱡᱽ ᱨᱮᱱ ᱠᱩᱲᱤ ᱜᱤᱫᱟᱹᱨ ᱥᱩᱨᱚᱠᱥᱤᱛ ᱵᱟᱹᱱᱩᱜ ᱠᱚᱣᱟ ᱟᱨ ᱩᱱᱠᱩ ᱥᱟᱶ ᱠᱟᱵᱷᱤ ᱵᱷᱤ ᱚᱛᱛᱟᱪᱟᱨ ᱦᱩᱭ ᱫᱟᱲᱮᱭᱟᱜᱼᱟ᱾ ᱟᱨ ᱱᱚᱣᱟ ᱨᱮ ᱯᱩᱞᱤᱥ ᱮᱠᱥᱚᱱ ᱵᱟᱠᱚ ᱦᱟᱛᱟᱣᱟ, ᱢᱮᱱᱠᱷᱟᱱ ᱡᱟᱦᱟᱸ ᱫᱟᱨᱤᱱᱫᱟ ᱠᱟᱱᱟ ᱠᱚ, ᱩᱱᱠᱩ ᱨᱮ ᱵᱚᱛᱚᱨ ᱵᱟᱝ ᱛᱟᱦᱮᱱᱟ᱾ ᱩᱱᱠᱩ ᱵᱟᱲᱟᱭᱟᱠᱚ ᱡᱮ ᱟᱞᱮ ᱢᱟ ᱪᱮᱫ ᱦᱚᱸ ᱵᱟᱠᱚ ᱪᱤᱠᱟᱹ ᱫᱟᱲᱮᱭᱟᱞᱮ, ᱚᱱᱟ ᱞᱟᱹᱜᱤᱫ ᱩᱱᱠᱩ ᱛᱷᱤᱨ ᱠᱚ ᱛᱟᱦᱮᱱᱟ᱾ ᱢᱮᱱᱠᱷᱟᱱ ᱜᱟᱛᱮ ᱠᱚ, ᱛᱷᱤᱨ ᱨᱮᱭᱟᱜ ᱫᱚ ᱠᱟᱛᱷᱟ ᱵᱟᱝ ᱠᱟᱱᱟ᱾ ᱱᱤᱝᱠᱟᱹ ᱜᱷᱚᱴᱱᱟ ᱵᱟᱲᱦᱟᱜ ᱛᱮᱜᱮ ᱛᱟᱦᱮᱱᱟ, ᱵᱟᱲᱦᱟᱜ ᱛᱮᱜᱮ ᱛᱟᱦᱮᱱᱟ᱾ ᱚᱱᱟ ᱞᱟᱹᱜᱤᱫ ᱛᱮ ᱟᱵᱚ ᱫᱚ ᱱᱤᱛᱚᱜ ᱫᱚ ᱩᱱᱤ ᱠᱩᱲᱤ ᱜᱤᱫᱟᱹᱨ ᱵᱟᱠᱷᱨᱟ ᱛᱮ ᱦᱩᱞ ᱥᱮ ᱨᱮᱞᱤ ᱩᱰᱩᱠ ᱞᱟᱹᱠᱛᱤ ᱠᱟᱱᱟ᱾ ᱢᱮᱱᱠᱷᱟᱱ ᱤᱧ ᱱᱚᱣᱟ ᱵᱷᱤᱰᱤᱭᱳ ᱢᱟᱫᱷᱭᱚᱢ ᱛᱮ ᱟᱯᱮ ᱴᱷᱮᱱ ᱤᱧ ᱱᱮᱦᱚᱨᱚᱜᱼᱟ ᱡᱮ ᱟᱯᱮ ᱦᱚᱸ ᱠᱚᱥᱴᱚ ᱠᱟᱛᱮ ᱥᱮ ᱫᱟᱭᱟ ᱢᱟᱭᱟ ᱠᱟᱛᱮ ᱟᱯᱮ ᱦᱚᱸ ᱚᱱᱟ ᱨᱮᱞᱤ ᱨᱮ ᱥᱟᱢᱤᱞᱚᱜ ᱛᱟᱵᱚᱱ ᱯᱮ᱾ ᱢᱮᱱᱠᱷᱟᱱ ᱚᱱᱟ ᱠᱷᱚᱱ ᱢᱟᱲᱟᱝ ᱡᱟᱦᱟᱸ ᱫᱚ ᱠᱟᱱᱟᱭ ᱱᱩᱠᱤᱱ ᱟᱹᱠᱤᱱᱟᱜ ᱢᱚᱪᱟᱛᱮ ᱟᱹᱰᱤᱜᱟᱱ ᱠᱟᱛᱷᱟ ᱠᱤᱱ ᱞᱟᱹᱭ ᱟᱠᱟᱫᱟ᱾ ᱛᱚ ᱤᱧ ᱱᱮᱦᱚᱨᱚᱜᱼᱟ ᱡᱮ ᱟᱯᱮ ᱯᱮ ᱧᱮᱞᱟ ᱱᱚᱣᱟ᱾ ᱡᱚᱛᱚ ᱠᱚ ᱡᱚᱦᱟᱨ᱾ ᱟᱹᱞᱤᱧᱟᱜ ᱧᱩᱛᱩᱢ ᱳᱢ ᱯᱨᱚᱠᱟᱥ ᱢᱟᱹᱡᱷᱤ᱾ ᱡᱷᱟᱲᱠᱷᱚᱸᱰ ᱡᱚᱝᱜᱚᱞ ᱵᱟᱪᱟᱣ ᱟᱱᱫᱳᱞᱚᱱ ᱨᱮ ᱠᱟᱨᱵᱟᱨᱤ ᱠᱟᱱᱟᱞᱤᱧ᱾ ᱟᱨ ᱡᱩᱵᱟ ᱯᱚᱧᱪᱟᱭᱮᱛ ᱠᱚ ᱢᱮᱛᱟᱣᱟᱜ ᱠᱟᱱᱟ᱾ ᱟᱨ ᱡᱩᱵᱟ ᱯᱚᱧᱪᱟᱭᱮᱛ ᱨᱮᱱᱟᱜ ᱩᱞ ᱴᱟᱺᱰᱤ ᱢᱤᱫᱴᱮᱱ ᱴᱚᱞᱟ ᱠᱟᱱᱟ᱾ ᱩᱞ ᱴᱟᱺᱰᱤ ᱴᱚᱞᱟ ᱨᱮ 8 ᱥᱟᱞ ᱨᱮᱱ ᱵᱤᱴᱤ ᱨᱟᱡᱽᱱᱚᱱᱫᱤᱱᱤ ᱵᱤᱴᱤ ᱠᱟᱱᱟᱭ, ᱩᱱᱤ UKG ᱦᱟᱹᱵᱤᱡ ᱜᱮ ᱯᱟᱲᱦᱟᱣ ᱠᱟᱱᱟᱭ᱾ ᱟᱨ ᱩᱱᱤᱭᱟᱜ ᱵᱟᱵᱟ ᱧᱩᱛᱩᱢ ᱫᱚ ᱫᱩᱨᱜᱟ ᱯᱨᱚᱥᱟᱫᱽ ᱵᱟᱥᱠᱮ ᱠᱟᱱᱟ᱾ ᱟᱫᱚ ᱩᱱᱠᱩ ᱚᱲᱟᱜ ᱦᱚᱲ ᱥᱟᱶᱛᱮ ᱩᱱᱤ ᱫᱚ ᱯᱮᱴᱣᱟᱨ ᱯᱨᱚᱠᱷᱚᱸᱰ ᱨᱮᱱᱟᱜ ᱜᱮ ᱚᱨᱫᱚᱱᱟ ᱯᱚᱧᱪᱟᱭᱮᱛ ᱨᱮᱱᱟᱜ ᱚᱨᱫᱚᱱᱟ ᱟᱹᱛᱩ ᱨᱮᱜᱮ ᱢᱤᱫᱴᱮᱱ ᱴᱚᱞᱟ ᱢᱟᱹᱞᱤᱡᱟᱨᱟ ᱨᱮ ᱟᱡ ᱢᱟᱢᱟ ᱜᱚᱲᱚᱢ ᱚᱲᱟᱜ ᱨᱮ ᱵᱟᱯᱞᱟ ᱡᱚᱢᱮ ᱥᱮᱱ ᱟᱠᱟᱱ ᱛᱟᱦᱮᱸᱫ᱾ ᱢᱟᱢᱟ ᱜᱚᱲᱚᱢ ᱚᱲᱟᱜ ᱨᱮ ᱵᱟᱯᱞᱟ ᱡᱚᱢ ᱥᱮᱱ ᱟᱠᱟᱱ ᱛᱟᱦᱮᱸᱫ᱾ ᱩᱱ ᱦᱤᱞᱳᱜ ᱫᱚ ᱵᱟᱹᱨᱭᱟᱹᱛ ᱠᱚ ᱨᱩᱣᱟᱹᱲ ᱟᱠᱟᱱ ᱛᱟᱦᱮᱸᱫ, 4/5/2024 ᱦᱤᱞᱳᱜ 6:30 ᱵᱟᱡᱮ ᱟᱹᱭᱩᱵ ᱯᱚᱦᱚᱨ ᱨᱮ ᱥᱮᱱ ᱮᱱᱟᱭ᱾ ᱟᱨ ᱵᱟᱯᱞᱟ ᱨᱮ ᱡᱚᱢ ᱧᱩ ᱵᱟᱲᱟ ᱠᱟᱛᱮ ᱚᱸᱰᱮ ᱰᱤᱡᱮ ᱠᱚ ᱵᱟᱡᱟᱣᱮᱫ ᱛᱟᱦᱮᱸᱫ᱾ ᱚᱸᱰᱮ ᱜᱮ ᱜᱤᱫᱽᱨᱟᱹ ᱫᱚ ᱠᱚᱭᱚᱜ ᱵᱟᱲᱟᱭᱮᱫ ᱛᱟᱦᱮᱸᱫ᱾ 25-15 ᱢᱤᱱᱤᱴ ᱨᱮᱱᱟᱜ ᱯᱷᱟᱥᱞᱟ ᱨᱮᱜᱮ ᱟᱫᱚ ᱩᱱᱤ ᱵᱤᱴᱤ ᱫᱚ, ᱨᱟᱡᱽᱱᱚᱱᱫᱤᱱᱤ ᱵᱤᱴᱤ, ᱩᱢᱨ 8 ᱥᱟᱞ, ᱩᱱᱤ ᱫᱚ ᱰᱤᱡᱮ ᱵᱟᱡᱟᱣ ᱮᱱᱮᱡ ᱦᱚᱲᱮ ᱠᱚᱭᱚᱜ ᱠᱟᱠᱚ ᱛᱟᱦᱮᱸᱫ᱾ ᱤᱱᱟᱹ ᱵᱤᱪ ᱨᱮᱜᱮ ᱩᱱᱤ ᱜᱤᱫᱽᱨᱟᱹ ᱠᱚ ᱠᱩᱴᱩᱢ ᱟᱹᱛᱠᱤᱨ ᱠᱮᱫᱮᱭᱟ᱾ ᱟᱨ ᱵᱟᱠᱚ ᱧᱮᱞ ᱫᱟᱲᱮᱭᱟᱜ ᱠᱚᱣᱟ ᱦᱚᱲ᱾ ᱟᱨ ᱚᱠᱟ ᱞᱮᱠᱟ ᱪᱚᱝ ᱠᱚ ᱠᱤᱰᱱᱮᱯ ᱠᱟᱛᱮ ᱯᱩᱨᱟᱹ ᱧᱤᱫᱟᱹ ᱛᱟᱭᱚᱢ ᱛᱮ ᱢᱟᱨ 10 ᱵᱟᱡᱮ ᱧᱤᱫᱟᱹ ᱦᱟᱹᱵᱤᱡ ᱢᱟᱨ ᱯᱟᱸᱡᱟ ᱯᱟᱸᱡᱟ ᱵᱟᱝ ᱠᱚ ᱧᱟᱢ ᱫᱟᱲᱮᱭᱟᱜ ᱛᱟᱭᱟ ᱜᱤᱫᱽᱨᱟᱹ᱾ ᱫᱚᱥᱟᱨ ᱦᱤᱞᱳᱜ ᱠᱚ ᱧᱮᱞᱮ ᱠᱟᱱᱟ ᱚᱱᱟ ᱵᱟᱯᱞᱟ ᱚᱲᱟᱜ, ᱡᱚ ᱥᱩᱠᱫᱮᱣ ᱮ ᱵᱟᱯᱞᱟ ᱠᱟᱱ ᱛᱟᱦᱮᱸᱫ ᱨᱮᱱ ᱠᱚᱲᱟᱣᱟᱜ ᱥᱚᱢᱨᱮᱥ ᱥᱚᱨᱮᱱᱟᱜ, ᱚᱱᱟ ᱵᱟᱯᱞᱟ ᱚᱲᱟᱜ ᱠᱷᱚᱱ ᱩᱛᱛᱚᱨ ᱯᱟᱦᱴᱟ 500 ᱢᱤᱴᱟᱨ ᱫᱩᱨᱤ ᱨᱮ ᱟᱡ ᱨᱮᱱ ᱡᱚ ᱫᱩᱨᱜᱟ ᱯᱨᱚᱥᱟᱫᱽ ᱵᱟᱥᱠᱮ ᱠᱟᱱ, ᱩᱱᱤ ᱨᱮᱱ ᱵᱤᱴᱤ 8 ᱥᱟᱞ ᱨᱮᱱ ᱨᱟᱡᱽᱱᱚᱱᱫᱤᱱᱤ ᱠᱩᱢᱟᱨᱤ ᱵᱟᱥᱠᱮ ᱚᱞᱚᱜ, ᱩᱱᱤ ᱵᱤᱴᱤᱭᱟᱜ ᱞᱟᱥ ᱧᱟᱢᱚᱜ ᱠᱟᱱᱟ᱾ ᱟᱨ ᱞᱟᱥ ᱦᱚᱸ ᱧᱟᱢᱚᱜ ᱠᱟᱱᱟ ᱠᱷᱟᱱ ᱩᱱᱤᱭᱟᱜ ᱦᱚᱲᱢᱚ ᱨᱮ ᱯᱚᱴ ᱠᱚᱦᱚᱸ ᱨᱮ ᱢᱟᱭᱟᱢ ᱠᱚᱛᱮ ᱞᱚᱦᱚᱫ ᱟᱠᱟᱱ, ᱟᱨ ᱦᱚᱴᱚᱜ ᱨᱮ ᱱᱚᱰᱮ ᱦᱚᱸ ᱛᱚᱨᱚᱡ ᱫᱟᱜᱤ ᱟᱠᱟᱱ, ᱡᱮᱢᱚᱱ ᱵᱩᱡᱷᱟᱹᱜ ᱠᱟᱱ ᱱᱩᱭ ᱫᱚ ᱮᱱᱟᱜ ᱡᱟᱦᱟᱱᱟᱜ ᱵᱟᱵᱮᱨ ᱠᱚᱛᱮ ᱠᱚ ᱛᱚᱨᱚᱡ ᱜᱚᱡ ᱠᱟᱫᱮ ᱞᱮᱠᱟ᱾ ᱡᱚ ᱨᱟᱡᱽᱱᱚᱱᱫᱤᱱᱤ ᱵᱤᱴᱤ ᱯᱳᱥᱴᱢᱚᱨᱴᱚᱢ ᱠᱚ ᱤᱫᱤ ᱠᱮᱫᱮᱭᱟ᱾ ᱯᱳᱥᱴᱢᱚᱨᱴᱚᱢ ᱠᱟᱛᱮ ᱟᱹᱜᱩ ᱨᱩᱣᱟᱹᱲ ᱦᱩᱭᱮᱱᱟ᱾ ᱩᱱᱤᱭᱟᱜ ᱦᱚᱲᱢᱚ ᱵᱟᱭ ᱯᱟᱲᱟᱜ ᱦᱩᱭᱮᱱᱟ᱾ ᱚᱱᱟ ᱠᱟᱛᱮ ᱯᱩᱞᱤᱥ ᱨᱤᱯᱳᱨᱴ, ᱚᱱᱟ ᱥᱟᱶᱛᱮ ᱰᱟᱠᱛᱟᱨ ᱨᱤᱯᱳᱨᱴ ᱠᱚᱨᱮ ᱵᱟᱲᱟᱭ ᱧᱟᱢ ᱮᱱᱟ ᱟᱨ ᱰᱚᱠᱴᱚᱨ ᱦᱚᱸ ᱤᱱᱡᱩᱨᱤ ᱨᱤᱯᱳᱨᱴ ᱨᱮᱠᱚ ᱚᱞ ᱠᱮᱫᱟ, ᱯᱳᱥᱴᱢᱚᱨᱴᱮᱢ ᱨᱤᱯᱳᱨᱴ ᱨᱮᱦᱚᱸ, ᱠᱤ ᱨᱟᱡᱽᱱᱚᱱᱫᱤᱱᱤ ᱵᱟᱥᱠᱮ ᱥᱟᱶᱛᱮ ᱡᱚ 8 ᱥᱟᱞ ᱨᱮᱱ ᱵᱤᱴᱤ ᱠᱟᱱ ᱛᱟᱦᱮᱸ ᱠᱟᱱ, ᱩᱱᱤ ᱥᱟᱶᱛᱮ ᱨᱮᱯ ᱦᱩᱭᱱᱟ᱾ ᱟᱨ ᱚᱱᱟ ᱨᱮᱯ ᱡᱚᱠᱷᱚᱱ ᱫᱚ ᱵᱟᱝ, ᱩᱱᱤᱭᱟᱜ ᱢᱟᱨᱰᱟᱨ ᱦᱚᱸ ᱦᱩᱭᱱᱟ᱾ ᱚᱱᱟ ᱤᱱᱡᱩᱨᱤ ᱯᱳᱥᱴᱢᱚᱨᱴᱮᱢ ᱨᱤᱯᱳᱨᱴ ᱨᱮ ᱚᱞ ᱠᱟᱫᱟ᱾ ᱟᱨ ᱚᱱᱟ ᱞᱮᱠᱟ ᱯᱨᱚᱥᱟᱥᱚᱱ ᱟᱨ ᱯᱩᱞᱤᱥ ᱟᱨ ᱱᱚᱰᱮ ᱨᱮ ᱨᱟᱡᱽᱱᱮᱛᱟ ᱠᱳᱭ ᱥᱚᱝᱜᱮᱭᱟᱱ ᱨᱮ ᱵᱟᱹᱱᱩᱜ ᱠᱚᱣᱟ᱾ ᱱᱤᱛ ᱦᱟᱹᱵᱤᱡ ᱢᱤᱫᱴᱮᱱ ᱜᱟᱱ ᱦᱚᱸ ᱵᱟᱝ ᱠᱚ ᱥᱟᱵ ᱟᱠᱟᱱᱟ ᱚᱯᱨᱟᱫᱷᱤ᱾ ᱛᱤᱱᱟᱹᱜ ᱫᱩᱠ ᱨᱮᱱᱟᱜ ᱠᱟᱛᱷᱟ᱾ ᱟᱵᱚ ᱥᱟᱱᱛᱟᱲ ᱵᱤᱴᱤ, ᱟᱵᱚ ᱥᱟᱱᱛᱟᱲ ᱜᱤᱫᱽᱨᱟᱹ ᱛᱩᱞᱩᱡ ᱱᱩᱱᱟᱹᱜ ᱢᱟᱨᱟᱝ ᱱᱟᱦᱟᱪᱟᱨ ᱦᱩᱭᱩᱜ ᱠᱟᱱ, ᱮᱱᱛᱮ ᱨᱮᱦᱚᱸ ᱟᱵᱚᱣᱟᱜ ᱥᱩᱨᱚᱠᱪᱷᱟ ᱞᱟᱹᱜᱤᱫ ᱡᱟᱦᱟᱸ ᱯᱩᱞᱤᱥ ᱟᱨ ᱯᱨᱚᱥᱟᱥᱚᱱ ᱵᱚᱱ ᱧᱩᱢ ᱠᱚ, ᱱᱩᱠᱩ ᱫᱚ ᱛᱮᱦᱮᱧ ᱫᱚ ᱵᱟᱹᱱᱩᱜ ᱠᱚᱣᱟ᱾ ᱛᱟᱦᱮᱸ ᱠᱚᱜ ᱞᱮᱠᱷᱟᱱ 5 ᱛᱟᱹᱨᱤᱠᱷ ᱦᱤᱞᱳᱜ ᱨᱮᱱᱟᱜ ᱜᱷᱚᱴᱱᱟ ᱡᱚ ᱧᱟᱢ ᱟᱠᱟᱱ 8 ᱥᱟᱞ ᱨᱮᱱ ᱜᱤᱫᱽᱨᱟᱹ, ᱟᱨ ᱚᱱᱟ ᱦᱚᱸ ᱚᱱᱠᱟᱱ ᱵᱟᱹᱲᱤᱡ ᱠᱟᱢ ᱩᱱᱤ ᱛᱩᱞᱩᱡ ᱦᱩᱭ ᱟᱠᱟᱱ, ᱟᱨ ᱟᱵᱷᱤ ᱛᱟᱠ ᱨᱮᱦᱚᱸ ᱵᱟᱠᱚ ᱥᱟᱵ ᱟᱠᱟᱱ᱾ 15 ᱫᱤᱱ ᱦᱩᱭᱱᱟ ᱛᱤᱦᱤᱧ ᱞᱟᱜᱟᱭ, 15 ᱫᱤᱱ ᱨᱮ ᱢᱤᱫᱴᱮᱱ ᱦᱚᱸ ᱵᱟᱝᱠᱚ ᱟᱨᱮᱥᱴ ᱟᱠᱟᱱᱟ᱾ ᱟᱵᱚ ᱚᱱᱠᱟᱱ ᱥᱟᱬ, ᱚᱱᱠᱟᱱ ᱢᱟᱛᱟᱣ, ᱚᱱᱠᱟᱱ ᱟᱫᱚᱢᱠᱷᱳᱨ ᱡᱟᱱᱣᱟᱨ ᱱᱤᱛᱚᱜ ᱠᱷᱩᱞᱮᱟᱢ ᱠᱚ ᱫᱟᱬᱟ ᱵᱟᱲᱟᱭ ᱠᱟᱱᱟ᱾ ᱟᱵᱚᱣᱟᱜ ᱥᱚᱢᱟᱡᱽ, ᱟᱵᱚᱣᱟᱜ ᱡᱟᱹᱛᱤ, ᱟᱵᱚᱨᱮᱱ ᱵᱟᱹᱦᱩ ᱵᱤᱴᱤ ᱭᱟ ᱟᱵᱚᱨᱮᱱ ᱜᱤᱫᱽᱨᱟᱹ ᱠᱚ ᱪᱮᱫ ᱥᱩᱨᱚᱠᱪᱷᱤᱛ ᱢᱮᱱᱟᱜ ᱠᱚᱣᱟ? ᱵᱟᱹᱱᱩᱜ ᱠᱚ ᱛᱟᱵᱚᱱᱟ᱾ ᱚᱱᱟᱛᱮ ᱱᱮᱦᱚᱨᱚᱜ ᱠᱟᱹᱱᱟᱹᱧ ᱠᱤ ᱫᱮᱱ ᱫᱮᱞᱟ ᱵᱚ ᱨᱟᱡᱽᱱᱚᱱᱫᱤᱱᱤ ᱵᱤᱴᱤ 8 ᱥᱟᱞ ᱨᱮᱱ ᱟᱵᱚᱨᱮᱱ ᱢᱤᱥᱨᱟ ᱛᱟᱵᱚᱱ, ᱫᱮᱱ ᱩᱱᱤ ᱱᱮᱭᱟᱭ ᱮᱢᱟᱭ ᱞᱟᱹᱜᱤᱫ ᱫᱮᱱ ᱢᱤᱫᱴᱮᱱ ᱦᱩᱞ ᱵᱚ ᱮᱦᱚᱵ ᱢᱟ ᱟᱨ ᱩᱥᱟᱹᱨᱟ ᱵᱚ ᱡᱳᱨᱥᱳᱨ ᱢᱟ, ᱛᱮᱭᱟᱨᱚᱜ ᱢᱟ ᱟᱨ ᱩᱱᱠᱩ ᱦᱚᱲ ᱫᱚ ᱯᱷᱟᱸᱥᱤ ᱠᱟ ᱥᱟᱡᱟ ᱵᱚ ᱮᱢᱟ ᱠᱚ ᱢᱟ᱾